ᱛᱮᱦᱮᱧᱟᱜ ᱜᱟᱞᱚᱪ ᱨᱮ ᱱᱚᱣᱟ ᱠᱟᱛᱷᱟ ᱵᱚᱱ ᱜᱟᱞᱚᱪᱟᱵᱚᱱ, ᱟᱵᱚ ᱥᱟᱨᱱᱟ ᱫᱷᱚᱨᱚᱢ ᱤᱫᱤ ᱠᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱟᱵᱚ ᱥᱟᱨᱱᱟ ᱫᱷᱚᱨᱚᱢ ᱨᱮ ᱵᱚᱸᱜᱟ ᱵᱩᱨᱩ, ᱥᱮᱨᱣᱟ, ᱫᱮᱵᱟ ᱥᱮᱵᱟ, ᱱᱚᱣᱟ ᱤᱫᱤ ᱠᱟᱛᱮ ᱟᱵᱚ ᱪᱮᱫ ᱵᱚᱱ ᱢᱮᱛᱟᱜ ᱠᱟᱱᱟ ᱥᱟᱨᱱᱟ ᱫᱷᱚᱨᱚᱢ, ᱟᱨ ᱚᱱᱟ ᱠᱟᱛᱷᱟ ᱜᱮ ᱟᱵᱚ ᱵᱚᱱ ᱢᱤᱫ ᱜᱚᱢᱠᱮ ᱛᱤᱠᱤᱱ ᱥᱟᱞᱟᱜ ᱛᱮᱦᱮᱧ ᱜᱟᱞᱚᱪ ᱵᱚᱱ ᱫᱚᱦᱚᱭᱟᱵᱚᱱ᱾ ᱱᱩᱠᱤᱱ ᱜᱚᱢᱠᱮ ᱛᱤᱠᱤᱱ ᱫᱚᱠᱤᱱ ᱦᱩᱭᱩᱜ ᱠᱟᱱᱟ ᱡᱚᱜᱚᱫᱟᱱᱚᱱᱫᱚ ᱦᱮᱢᱵᱨᱚᱢ ᱛᱤᱠᱤᱱ᱾ ᱛᱚᱵᱮ ᱩᱱᱠᱤᱱ ᱜᱚᱢᱠᱮ ᱛᱤᱠᱤᱱ ᱥᱟᱞᱟᱜ ᱜᱮ ᱜᱟᱞᱚᱪ ᱵᱚᱱ ᱫᱚᱦᱚ ᱞᱮᱜᱮ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱞᱤᱧ ᱟᱹᱵᱤᱱ ᱴᱷᱮᱱ ᱠᱷᱚᱱᱟᱜ ᱱᱚᱣᱟ ᱠᱟᱛᱷᱟ ᱵᱟᱲᱟᱭ ᱥᱟᱱᱟ ᱞᱤᱧᱟ, ᱥᱟᱨᱱᱟ ᱟᱨ ᱫᱷᱚᱨᱚᱢ, ᱱᱚᱣᱟ ᱫᱚ ᱪᱮᱫ ᱵᱚᱱ ᱢᱮᱛᱟᱜᱼᱟ? ᱛᱚᱵᱮ ᱟᱹᱵᱤᱱᱟᱜ ᱱᱚᱣᱟ ᱠᱩᱞᱤ ᱨᱮᱱᱟᱜ ᱛᱮᱞᱟ ᱨᱩᱣᱟᱹᱲ ᱫᱚ ᱦᱟᱸᱜ ᱱᱚᱣᱟ ᱜᱮ ᱦᱩᱭᱩᱜᱼᱟ, ᱟᱵᱚᱣᱟᱜ ᱦᱚᱲᱢᱚ ᱨᱮᱱᱟᱜ ᱟᱹᱭᱠᱟᱹᱣ ᱜᱮ ᱦᱟᱸᱜ ᱟᱵᱚᱣᱟᱜ ᱫᱷᱚᱨᱚᱢ ᱵᱚᱱ ᱢᱮᱛᱟᱜ ᱠᱟᱱᱟ, ᱟᱨ ᱵᱟᱝᱠᱷᱟᱱ ᱥᱟᱨᱱᱟ᱾ ᱚᱱᱟ ᱦᱚᱲᱢᱚ ᱨᱮᱱᱟᱜ ᱟᱹᱭᱠᱟᱹᱣ, ᱚᱱᱟ ᱫᱚ ᱪᱮᱫ ᱞᱮᱠᱟᱱᱟᱜ ᱡᱤᱱᱤᱥ ᱠᱟᱱᱟ? ᱛᱚᱵᱮ ᱟᱞᱟᱝ ᱵᱟᱱᱟ ᱦᱚᱲ ᱜᱮ ᱟᱞᱟᱝᱟᱜ ᱦᱚᱲᱢᱚ ᱨᱮ ᱡᱩᱫᱤ ᱛᱤᱨᱟᱝ ᱮᱢᱟ, ᱛᱚᱵᱮ ᱞᱚᱞᱚ ᱜᱮ ᱱᱤᱦᱟᱹᱛ ᱞᱟᱝ ᱵᱩᱡᱷᱟᱹᱣᱟ᱾ ᱞᱚᱞᱚ ᱠᱷᱚᱱ ᱫᱚ ᱥᱤᱨᱡᱚᱱᱚᱜᱼᱟ ᱵᱷᱟᱵᱽ, ᱵᱷᱟᱵᱽ ᱠᱷᱚᱱ ᱫᱚ ᱥᱤᱨᱡᱚᱱᱚᱜᱼᱟ ᱦᱚᱭ, ᱦᱚᱭ ᱨᱮᱭᱟᱲ ᱞᱮᱱᱠᱷᱟᱱ ᱱᱟᱦᱟᱜ ᱫᱟᱜ, ᱫᱟᱜ ᱜᱮ ᱱᱟᱦᱟᱜ ᱢᱟᱭᱟᱢᱚᱜ ᱠᱟᱱᱟ, ᱢᱟᱭᱟᱢ ᱜᱮ ᱦᱟᱸᱜ ᱵᱨᱚᱦᱢᱚᱜ ᱠᱟᱱᱟ, ᱵᱨᱚᱦᱢᱚ ᱜᱮ ᱦᱟᱸᱜ ᱡᱤᱞ, ᱦᱟᱨᱛᱟ, ᱡᱟᱝ, ᱰᱟᱴᱟ, ᱨᱟᱢᱟ, ᱩᱵ ᱮᱢᱟᱱ ᱠᱚ᱾ ᱱᱚᱜᱼᱚᱭ ᱱᱚᱣᱟ ᱫᱟᱜ ᱜᱮ ᱦᱟᱸᱜ ᱵᱚᱱ ᱢᱮᱛᱟᱜ ᱠᱟᱱᱟ ᱥᱟᱨᱱᱟ, ᱵᱟᱝᱠᱷᱟᱱ ᱫᱷᱚᱨᱚᱢ᱾ ᱛᱚᱵᱮ ᱯᱩᱭᱞᱩ ᱨᱮᱫᱚ ᱱᱚᱣᱟ ᱫᱚ ᱚᱠᱟ ᱠᱷᱚᱱ ᱟᱨ ᱚᱠᱟᱨᱮ ᱥᱤᱨᱡᱚᱱ ᱞᱮᱱᱟ? ᱯᱩᱭᱞᱩ ᱨᱮ ᱱᱚᱣᱟ ᱫᱚ ᱯᱨᱚᱛᱷᱚᱢ ᱥᱮᱨᱢᱟ ᱥᱚᱨᱚᱜᱽ ᱨᱮ ᱥᱤᱨᱡᱚᱱ ᱞᱮᱱᱟ᱾ ᱡᱮᱢᱚᱱ ᱟᱵᱚᱨᱤᱱ ᱡᱟᱦᱮᱨ ᱨᱮ ᱵᱚᱸᱜᱟ ᱠᱚᱠᱚ ᱥᱮᱨᱮᱧᱮᱜᱼᱟ, ᱟᱛᱢᱟ ᱰᱤᱜᱤᱨ ᱰᱤᱜᱤᱨ ᱦᱟᱞᱮ ᱥᱮᱨᱢᱟ ᱵᱟᱨᱟᱝ ᱵᱟᱨᱟᱝ, ᱢᱟᱨᱟᱝ ᱵᱩᱨᱩ ᱫᱟᱜ ᱜᱮ ᱦᱟᱞᱮ ᱦᱟᱞᱟᱭ ᱦᱟᱞᱟᱭ᱾ ᱛᱚᱵᱮ ᱥᱮᱨᱢᱟ ᱥᱚᱨᱚᱜᱽ ᱨᱮ ᱟᱛᱢᱟ ᱫᱚ ᱟᱹᱪᱩᱨᱚᱜ ᱠᱟᱱᱟ ᱡᱚᱡᱚᱢ ᱠᱷᱚᱱ ᱮᱸᱜᱟᱛᱮ᱾ ᱟᱹᱪᱩᱨ ᱞᱮᱱᱠᱷᱟᱱ ᱪᱮᱫ ᱥᱤᱨᱡᱚᱱᱚᱜᱼᱟ? ᱱᱤᱦᱟᱹᱛᱤ ᱞᱚᱞᱚ᱾ ᱞᱚᱞᱚ ᱠᱷᱚᱱ ᱚᱰᱚᱠᱚᱜᱼᱟ ᱵᱷᱟᱵᱽ, ᱵᱷᱟᱵᱽ ᱠᱷᱚᱱ ᱚᱰᱚᱠᱮᱱᱟ ᱦᱚᱭ, ᱦᱚᱭ ᱜᱮ ᱨᱮᱭᱟᱲ ᱞᱮᱱᱠᱷᱟᱱ ᱥᱮᱨᱢᱟ ᱥᱚᱨᱚᱜᱽ ᱨᱮ ᱱᱤᱨᱟᱹᱲ ᱯᱟᱹᱨᱪᱷᱟᱹ ᱚᱜᱚᱢ ᱫᱚᱨᱭᱟ ᱫᱟᱜ᱾ ᱱᱚᱣᱟ ᱜᱮ ᱦᱟᱸᱜ ᱫᱷᱚᱨᱚᱢ ᱛᱮᱫᱚ ᱵᱚᱱ ᱢᱮᱱᱮᱜᱼᱟ ᱥᱟᱨᱱᱟ, ᱟᱨ ᱵᱚᱸᱜᱟ ᱛᱮ ᱧᱩᱛᱩᱢ ᱫᱚ ᱦᱟᱸᱜ ᱢᱟᱨᱟᱝ ᱵᱩᱨᱩ᱾ ᱛᱚᱵᱮ ᱱᱚᱣᱟ ᱢᱟᱨᱟᱝ ᱵᱩᱨᱩ ᱡᱟᱦᱮᱨ ᱟᱭᱳ, ᱱᱚᱣᱟ ᱧᱩᱛᱩᱢ ᱫᱚ ᱪᱮᱫ ᱠᱟᱱᱟ? ᱛᱚᱵᱮ ᱢᱟᱨᱟᱝ ᱵᱩᱨᱩ ᱡᱟᱦᱮᱨ ᱟᱭᱳ, ᱱᱚᱣᱟ ᱧᱩᱛᱩᱢ ᱵᱩᱡᱷᱟᱹᱣ ᱞᱟᱹᱜᱤᱫ ᱠᱷᱟᱱ ᱟᱞᱟᱝ ᱢᱟᱨᱟᱝ ᱵᱩᱨᱩ ᱞᱟᱝ ᱢᱮᱱᱮᱜᱼᱟ᱾ ᱱᱚᱣᱟ ᱫᱚ ᱵᱟᱨᱭᱟ ᱯᱚᱫᱚ ᱛᱮ ᱢᱮᱱᱚᱜ ᱠᱟᱱᱟ, ᱢᱤᱫᱴᱟᱝ ᱫᱚ ᱢᱟᱨᱟᱝ, ᱢᱤᱫᱴᱟᱝ ᱫᱚ ᱵᱩᱨᱩ᱾ ᱢᱟᱨᱟᱝ ᱫᱚ ᱦᱟᱸᱜ ᱴᱷᱟᱶ ᱟᱨ ᱵᱩᱨᱩ ᱫᱚ ᱦᱟᱸᱜ ᱦᱟᱨᱟ᱾ ᱟᱞᱟᱝᱟᱜ ᱦᱚᱲᱢᱚ ᱨᱮᱱᱟᱜ ᱟᱹᱭᱠᱟᱹᱣ ᱛᱮ ᱢᱟᱨᱟᱝ ᱴᱷᱟᱶ ᱫᱚ ᱦᱩᱭᱩᱜ ᱠᱟᱱᱟ ᱥᱚᱨᱚᱜᱽᱯᱩᱨᱤ᱾ ᱢᱟᱨᱟᱝ ᱢᱮᱱ ᱞᱮᱠᱷᱟᱱ ᱫᱚ ᱱᱚᱣᱟ ᱞᱟᱝ ᱵᱩᱡᱷᱟᱹᱣᱟ, ᱡᱟᱦᱟᱸ ᱡᱚᱛᱚᱣᱟᱜ ᱛᱮ ᱡᱚᱛᱚ ᱜᱩᱱ ᱨᱮ ᱡᱚᱛᱚ ᱠᱷᱚᱱᱟᱜ ᱢᱟᱨᱟᱝ, ᱵᱟᱝᱠᱷᱟᱱ ᱴᱷᱟᱶ, ᱚᱱᱟ ᱫᱚ ᱦᱟᱸᱜ ᱥᱚᱨᱚᱜᱽᱯᱩᱨᱤ᱾ ᱟᱨ ᱵᱩᱨᱩ ᱫᱚ ᱦᱟᱸᱜ ᱚᱸᱰᱮ ᱦᱟᱨᱟᱦᱟᱜ᱾ ᱛᱮᱬᱩ ᱥᱚᱨᱚᱜᱽᱯᱩᱨᱤ ᱨᱮ ᱦᱟᱨᱟᱦᱟᱜ ᱜᱮ ᱦᱟᱸᱜ ᱵᱚᱸᱜᱟ ᱛᱮᱞᱟᱝ ᱢᱮᱱ ᱠᱮᱜᱼᱟ ᱢᱟᱨᱟᱝ ᱵᱩᱨᱩ, ᱟᱨ ᱫᱷᱚᱨᱚᱢ ᱛᱮᱫᱚ ᱞᱟᱝ ᱢᱮᱱ ᱠᱮᱜᱼᱟ ᱥᱟᱨᱱᱟ, ᱵᱟᱝᱠᱷᱟᱱ ᱥᱟᱨᱱᱟ ᱢᱚᱬᱮ ᱠᱚ᱾ ᱢᱟᱱᱮ ᱥᱮᱨᱢᱟ ᱥᱚᱨᱚᱜᱽ ᱨᱮ ᱚᱜᱚᱢ ᱫᱚᱨᱭᱟ ᱫᱟᱜ ᱜᱮ ᱦᱟᱸᱜ ᱵᱚᱸᱜᱟ ᱛᱮ ᱧᱩᱛᱩᱢ ᱫᱚ ᱢᱟᱨᱟᱝ ᱵᱩᱨᱩ ᱞᱟᱝ ᱢᱮᱱ ᱠᱮᱜᱼᱟ, ᱟᱨ ᱫᱷᱚᱨᱚᱢ ᱛᱮᱫᱚ ᱥᱟᱨᱱᱟ ᱞᱟᱝ ᱵᱩᱡᱷᱟᱹᱣ ᱠᱮᱜᱼᱟ᱾ ᱟᱨ ᱚᱱᱠᱟᱜᱮ ᱡᱟᱦᱮᱨ ᱟᱭᱳ ᱞᱟᱝ ᱢᱮᱱᱮᱜᱼᱟ, ᱱᱚᱣᱟ ᱦᱚᱸ ᱵᱟᱨᱭᱟ ᱥᱚᱵᱫᱚ ᱛᱮ, ᱢᱤᱫᱴᱟᱝ ᱫᱚ ᱦᱩᱭᱩᱜ ᱠᱟᱱᱟ ᱡᱟᱦᱮᱨ ᱟᱨ ᱢᱤᱫᱴᱟᱝ ᱫᱚ ᱦᱩᱭᱩᱜ ᱠᱟᱱᱟ ᱟᱭᱳ᱾ ᱥᱮᱨᱢᱟ ᱥᱚᱨᱚᱜᱽ ᱨᱮᱭᱟᱜ ᱚᱜᱚᱢ ᱫᱚᱨᱭᱟ ᱯᱟᱹᱨᱪᱷᱟᱹ, ᱚᱜᱚᱢ ᱫᱚᱨᱭᱟ ᱫᱟᱜ ᱨᱮᱱᱟᱜ ᱡᱟ ᱚᱛ ᱡᱟᱝ ᱜᱟᱲᱦᱟᱣ ᱵᱤᱨᱫᱟᱹ, ᱮᱨ ᱢᱟᱱᱛᱟᱨ, ᱚᱝ ᱫᱟᱲᱮ ᱜᱮ ᱦᱟᱸᱜ ᱡᱟᱦᱮᱨ ᱫᱟᱲᱮ᱾ ᱟᱨ ᱱᱚᱣᱟ ᱱᱟᱦᱟᱜ ᱡᱟᱦᱟᱸᱭᱮ ᱠᱟᱹᱢᱤ ᱠᱮᱜᱼᱟ, ᱩᱱᱤ ᱫᱚ ᱦᱟᱸᱜ ᱟᱭᱳ᱾ ᱛᱮᱬᱩ ᱥᱮᱨᱢᱟ ᱥᱚᱨᱚᱜᱽ ᱨᱮᱭᱟᱜ ᱚᱜᱚᱢ ᱫᱚᱨᱭᱟ ᱫᱟᱜ ᱨᱮᱱᱟᱜ ᱡᱟ ᱚᱛ ᱡᱟᱝ ᱜᱟᱲᱦᱟᱣ ᱵᱤᱨᱫᱟᱹ, ᱮᱨ ᱢᱟᱱᱛᱟᱨ, ᱚᱝ ᱫᱟᱲᱮ ᱜᱮ ᱦᱟᱸᱜ ᱡᱟᱦᱮᱨ ᱫᱟᱲᱮ, ᱵᱚᱸᱜᱟ ᱛᱮ ᱫᱚᱞᱟᱝ ᱧᱩᱛᱩᱢ ᱠᱮᱫᱮᱭᱟ ᱡᱟᱦᱮᱨ ᱟᱭᱳ᱾ ᱢᱚᱬᱮ ᱠᱚ ᱛᱩᱨᱩᱭ ᱠᱚ, ᱱᱩᱠᱩ ᱫᱚ ᱦᱟᱸᱜ ᱚᱠᱟ ᱞᱮᱠᱟᱛᱮ ᱦᱟᱸᱜ ᱧᱩᱛᱩᱢ ᱟᱠᱟᱱᱟ ᱠᱚ? ᱢᱚᱬᱮ ᱛᱩᱨᱩᱭ ᱠᱚᱞᱟᱝ ᱢᱮᱱᱮᱜᱼᱟ, ᱱᱚᱜᱼᱚᱭ ᱡᱮ ᱟᱞᱟᱝ ᱞᱟᱝ ᱢᱮᱱ ᱠᱮᱜᱼᱟ, ᱟᱞᱟᱝᱟᱜ ᱦᱚᱲᱢᱚ ᱨᱮᱱᱟᱜ ᱟᱹᱭᱠᱟᱹᱣ ᱢᱚᱬᱮ ᱯᱨᱚᱠᱟᱨ ᱦᱩᱭᱩᱜ ᱠᱟᱱᱟ᱾ ᱢᱤᱫᱴᱟᱝ ᱦᱩᱭᱩᱜ ᱠᱟᱱᱟ ᱞᱚᱞᱚ, ᱤᱱᱟᱹ ᱛᱟᱭᱚᱢ ᱵᱷᱟᱵᱽ, ᱤᱱᱟᱹ ᱛᱟᱭᱚᱢ ᱦᱚᱭ, ᱨᱮᱭᱟᱲ, ᱫᱟᱜ᱾ ᱛᱮᱬᱩ ᱱᱚᱜᱼᱚᱭ ᱡᱮ ᱢᱚᱬᱮ ᱯᱨᱚᱠᱟᱨ ᱞᱟᱝ ᱢᱮᱱ ᱠᱮᱜᱼᱟ, ᱱᱚᱣᱟ ᱜᱮ ᱦᱟᱸᱜ ᱢᱚᱬᱮ ᱛᱩᱨᱩᱭ ᱠᱚ ᱵᱚᱸᱜᱟ ᱫᱚ᱾ ᱛᱮᱬᱩ ᱢᱚᱬᱮ ᱛᱩᱨᱩᱭ ᱠᱚ ᱵᱚᱸᱜᱟ ᱚᱠᱟ ᱞᱮᱠᱟ ᱠᱚ ᱚᱯᱮᱞ ᱮᱱᱟ ᱱᱟᱦᱟᱜ, ᱚᱱᱟ ᱫᱚᱧ ᱞᱟᱹᱭ ᱟᱹᱵᱤᱱ ᱠᱟᱱᱟ᱾ ᱥᱮᱨᱢᱟ ᱥᱚᱨᱚᱜ ᱨᱮᱭᱟᱜ ᱚᱜᱚᱢ ᱫᱚᱨᱭᱟ ᱯᱩᱨᱪᱷᱟᱹ ᱫᱟᱜ ᱜᱮ ᱵᱚᱰᱮ ᱫᱟᱜ ᱮᱱᱟ, ᱵᱚᱰᱮ ᱫᱟᱜ ᱜᱮ ᱞᱚᱥᱚᱫ ᱫᱟᱜ ᱮᱱᱟ᱾ ᱞᱚᱥᱚᱫ ᱫᱟᱜ ᱠᱷᱚᱱ ᱞᱚᱥᱚᱫ ᱛᱮ ᱡᱟᱦᱮᱨ ᱟᱭᱳ ᱡᱟᱦᱮᱨᱟᱜ ᱜᱮ ᱦᱟᱸᱜ ᱢᱚᱬᱮ ᱛᱩᱨᱩᱭ ᱠᱚ ᱵᱚᱸᱜᱟ ᱨᱮ ᱨᱩᱯ ᱢᱚᱦᱚᱨ ᱧᱩᱛᱩᱢ ᱫᱚ ᱢᱤᱫ ᱯᱟᱦᱴᱟ ᱥᱟᱹᱲᱤᱢ, ᱯᱩᱨᱩᱵ ᱯᱷᱟᱸᱠᱟ ᱫᱚ ᱫᱤᱱ, ᱯᱚᱪᱷᱤᱢ ᱫᱟᱞᱚᱵ ᱫᱚ ᱧᱤᱫᱟᱹ᱾ ᱱᱚᱣᱟ ᱜᱮ ᱦᱟᱸᱜ ᱥᱟᱨᱱᱟ ᱢᱚᱬᱮ ᱠᱚᱣᱟᱜ ᱡᱟᱦᱮᱨ, ᱵᱟᱝᱠᱷᱟᱱ ᱱᱚᱣᱟ ᱢᱚᱧᱪᱚᱯᱩᱨᱤ᱾ ᱡᱟ ᱚᱛ ᱡᱟᱝ, ᱜᱟᱲᱦᱟᱣ ᱵᱤᱨᱫᱟᱹ, ᱮᱨ ᱢᱟᱱᱛᱟᱨ, ᱚᱝ ᱫᱟᱲᱮ, ᱱᱚᱣᱟ ᱫᱚ ᱪᱮᱫ ᱠᱟᱱᱟ? ᱛᱚᱵᱮ ᱥᱮᱨᱢᱟ ᱥᱚᱨᱚᱜ ᱨᱮᱭᱟᱜ ᱚᱜᱚᱢ ᱫᱚᱨᱭᱟ ᱫᱟᱜ ᱱᱟᱦᱟᱜ ᱞᱟᱝ ᱵᱚᱸᱜᱟ ᱛᱮᱞᱟᱝ ᱧᱩᱛᱩᱢ ᱟᱠᱟᱫᱮᱭᱟ ᱢᱟᱨᱟᱝ ᱵᱩᱨᱩ, ᱟᱨ ᱫᱷᱚᱨᱚᱢ ᱛᱮᱫᱚ ᱞᱟᱝ ᱧᱩᱛᱩᱢ ᱟᱠᱟᱫᱮᱭᱟ ᱱᱟᱦᱟᱜ ᱢᱟᱱᱮ ᱥᱟᱨᱱᱟ᱾ ᱱᱤᱛᱚᱜ ᱫᱚ ᱥᱮᱨᱢᱟ ᱥᱚᱨᱚᱜ ᱚᱜᱚᱢ ᱫᱚᱨᱭᱟ ᱫᱟᱜ, ᱡᱟ ᱚᱛ ᱡᱟᱝ ᱜᱟᱲᱦᱟᱣ ᱵᱤᱨᱫᱟᱹ, ᱮᱨ ᱢᱟᱱᱛᱟᱨ, ᱚᱝ ᱫᱟᱲᱮ ᱛᱮᱫᱚ ᱱᱟᱦᱟᱜ ᱥᱮᱨᱢᱟ ᱥᱚᱨᱚᱜ ᱨᱮ ᱛᱟᱦᱮᱱ ᱯᱟᱹᱨᱪᱷᱟᱹ ᱫᱟᱜ ᱜᱮ ᱦᱟᱸᱜ ᱵᱚᱰᱮ ᱫᱟᱜᱚᱜᱼᱟ᱾ ᱛᱟᱯᱚᱨᱮ ᱵᱚᱰᱮ ᱫᱟᱜ ᱠᱷᱚᱱ ᱜᱮ ᱦᱟᱸᱜ ᱞᱚᱥᱚᱫ ᱫᱟᱜᱚᱜᱼᱟ᱾ ᱱᱤᱛᱚᱜ ᱫᱚ ᱞᱚᱥᱚᱫ ᱫᱟᱜ ᱠᱷᱚᱱ ᱞᱚᱥᱚᱫ ᱛᱮ ᱡᱟᱦᱮᱨ ᱟᱭᱳ ᱡᱟᱦᱮᱨᱟᱜ ᱜᱮ ᱦᱟᱸᱜ ᱢᱚᱬᱮ ᱛᱩᱨᱩᱭ ᱠᱚ ᱵᱚᱸᱜᱟ ᱨᱮ ᱨᱩᱯ ᱢᱚᱦᱚᱨ ᱧᱩᱛᱩᱢ ᱫᱚ ᱦᱟᱸᱜ ᱢᱤᱫ ᱯᱟᱦᱴᱟ ᱥᱟᱹᱲᱤᱢ, ᱯᱩᱨᱩᱵ ᱯᱷᱟᱸᱠᱟ ᱫᱚ ᱫᱤᱱ, ᱯᱚᱪᱷᱤᱢ ᱫᱟᱞᱚᱵ ᱫᱚ ᱧᱤᱫᱟᱹ᱾ ᱱᱚᱣᱟ ᱜᱮ ᱦᱟᱸᱜ ᱥᱟᱨᱱᱟ ᱢᱚᱬᱮ ᱠᱚᱣᱟᱜ ᱡᱟᱦᱮᱨ, ᱵᱟᱝᱠᱷᱟᱱ ᱱᱚᱣᱟ ᱢᱚᱧᱪᱚᱯᱩᱨᱤ᱾ ᱥᱟᱨᱱᱟ ᱡᱟᱦᱮᱨ ᱨᱮ ᱵᱟᱝᱠᱷᱟᱱ ᱢᱚᱧᱪᱚᱯᱩᱨᱤ ᱨᱮ ᱟᱹᱫᱤᱢ ᱠᱚ ᱪᱮᱫ ᱞᱮᱠᱟ ᱡᱟᱦᱮᱨ ᱜᱟᱲ ᱠᱚ ᱥᱟᱹᱠᱷᱤ ᱠᱮᱜᱼᱟ? ᱡᱚᱢ ᱠᱮᱜᱼᱟ ᱠᱚ ᱵᱟᱨᱚ ᱢᱮᱥᱟ, ᱢᱤᱫ ᱯᱩᱸᱜᱟᱹᱭᱮᱱᱟ ᱨᱟᱥᱟ, ᱛᱚᱞ ᱠᱮᱫᱮᱭᱟ ᱠᱚ ᱡᱟᱦᱮᱨ ᱟᱭᱳ ᱫᱟᱲᱮ, ᱵᱟᱨᱚ ᱢᱮᱥᱟ ᱦᱮᱲᱟᱜ ᱠᱟᱞᱚᱴ᱾ ᱡᱚᱢ ᱨᱟᱥᱟ ᱠᱷᱚᱱ ᱵᱟᱨ ᱯᱩᱸᱜᱟᱹᱭᱮᱱᱟ ᱛᱟᱠᱚ ᱟᱨᱟᱜ ᱢᱟᱭᱟᱢ, ᱛᱚᱞ ᱠᱮᱫᱮᱭᱟ ᱠᱚ ᱢᱚᱬᱮ ᱛᱩᱨᱩᱭ ᱠᱚ ᱵᱚᱸᱜᱟ ᱫᱟᱲᱮ ᱟᱨᱟᱜ ᱥᱟᱺᱰᱤ᱾ ᱟᱨᱟᱜ ᱢᱟᱭᱟᱢ ᱠᱷᱚᱱ ᱯᱮ ᱯᱩᱸᱜᱟᱹᱭᱮᱱ ᱛᱟᱠᱚᱣᱟ ᱯᱩᱸᱰ ᱢᱟᱭᱟᱢ ᱢᱟᱹᱱᱢᱤ ᱤᱛᱟᱹ, ᱛᱚᱞ ᱠᱮᱫᱮᱭᱟ ᱠᱚ ᱢᱟᱨᱟᱝ ᱵᱩᱨᱩ ᱫᱟᱲᱮ ᱯᱩᱸᱰ ᱥᱟᱺᱰᱤ᱾ ᱥᱟᱹᱠᱷᱤ ᱛᱚᱞ ᱵᱮᱨᱮᱫ ᱠᱮᱭᱟ ᱠᱚ ᱡᱚᱢ ᱥᱟᱹᱨᱤ ᱯᱮ ᱯᱩᱸᱜᱟᱹ ᱥᱟᱹᱨᱤ ᱥᱟᱨᱡᱚᱢ ᱫᱟᱨᱮ ᱫᱚ ᱟᱠᱚᱣᱟᱜ ᱦᱚᱲᱢᱚ ᱜᱮ ᱡᱟᱦᱮᱨ ᱫᱟᱨᱮ ᱫᱚ᱾ ᱟᱹᱫᱤᱢ ᱢᱚᱬᱮ ᱠᱚ ᱵᱚᱸᱜᱟ ᱥᱤᱥᱩ ᱠᱚᱲᱟ ᱠᱩᱲᱤ, ᱱᱩᱠᱤᱱ ᱫᱚ ᱛᱤᱥᱚᱜ ᱟᱨ ᱚᱠᱟ ᱴᱷᱟᱶ ᱨᱮᱠᱤᱱ ᱡᱚᱱᱚᱢ ᱞᱮᱱᱟ? ᱱᱚᱣᱟ ᱠᱩᱞᱤ ᱨᱮᱱᱟᱜ ᱛᱮᱞᱟ ᱨᱩᱣᱟᱹᱲ ᱫᱚ ᱦᱟᱸᱜ ᱱᱚᱣᱟ ᱜᱮ ᱦᱩᱭᱩᱜᱼᱟ᱾ ᱥᱮᱨᱢᱟ ᱥᱚᱨᱚᱜᱽ ᱨᱮ ᱚᱜᱚᱢ ᱫᱚᱨᱭᱟ ᱫᱟᱜ ᱛᱟᱞᱟᱨᱮ ᱥᱤᱨᱟᱹᱢ ᱠᱟᱨᱟᱢ ᱫᱟᱨᱮᱭᱮᱱᱟ᱾ ᱚᱱᱟ ᱥᱤᱨᱟᱹᱢ ᱠᱟᱨᱟᱢ ᱫᱟᱨᱮ ᱪᱚᱴ ᱨᱮ ᱦᱟᱸᱥ ᱦᱟᱸᱥᱞᱤ ᱪᱮᱬᱮ ᱠᱤᱱ ᱵᱤᱞᱤ ᱠᱮᱜᱼᱟ᱾ ᱚᱱᱟ ᱪᱮᱬᱮ ᱵᱤᱞᱤ ᱠᱷᱚᱱ ᱱᱟᱦᱟᱜ ᱟᱹᱫᱤᱢ ᱢᱚᱬᱮ ᱛᱩᱨᱩᱭ ᱠᱚ ᱵᱚᱸᱜᱟ ᱥᱤᱥᱩ ᱠᱚᱲᱟ ᱠᱩᱲᱤ ᱠᱤᱱ ᱚᱯᱮᱞ ᱞᱮᱱᱟ᱾ ᱟᱨ ᱱᱩᱠᱤᱱᱟᱜ ᱵᱩᱠᱟᱹ ᱫᱚ ᱦᱟᱸᱜ ᱢᱤᱫᱴᱷᱮᱱ ᱞᱟᱴᱷᱟ ᱛᱟᱦᱮᱸ ᱠᱟᱱᱟ᱾ ᱫᱷᱚᱨᱚᱢ ᱨᱮᱭᱟᱜ ᱩᱜᱽᱞᱤ ᱥᱟᱨᱜᱮ ᱟᱹᱠᱤᱱᱟᱜ ᱵᱩᱠᱟᱹ ᱜᱮᱫ ᱛᱚᱯᱟᱜ ᱠᱟᱛᱮ ᱩᱜᱽᱞᱤ ᱥᱟᱨᱜᱮ ᱟᱹᱭᱩᱨ ᱞᱮᱫ ᱠᱤᱱᱟ ᱟᱹᱠᱤᱱᱟᱜ ᱫᱷᱚᱨᱚᱢ ᱡᱟᱦᱮᱨ ᱯᱩᱨᱩᱵ ᱯᱷᱟᱸᱠᱟ ᱯᱚᱪᱷᱤᱢ ᱫᱟᱞᱚᱵ ᱚᱲᱟᱜ ᱱᱚᱣᱟ ᱢᱚᱧᱪᱚᱯᱩᱨᱤ ᱛᱮ᱾ ᱟᱨ ᱛᱟᱹᱯᱩᱜ ᱞᱮᱫ ᱠᱤᱱᱟᱭ ᱟᱹᱠᱤᱱᱟᱜ ᱡᱚᱢ ᱥᱟᱹᱨᱤ ᱯᱮ ᱯᱩᱸᱜᱟᱹ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱟᱹᱫᱤᱢ ᱠᱚᱣᱟᱜ ᱵᱚᱸᱜᱟ ᱵᱩᱨᱩ ᱱᱚᱣᱟ ᱨᱚᱲ ᱟᱲᱟᱝ ᱫᱚ ᱪᱮᱫ ᱠᱟᱱᱟ? ᱟᱹᱫᱤᱢ ᱠᱚᱣᱟᱜ ᱟᱠᱚᱣᱟᱜ ᱡᱚᱢ ᱜᱮ ᱦᱟᱸᱜ ᱟᱠᱚᱣᱟᱜ ᱫᱷᱚᱨᱚᱢ ᱟᱲᱟᱝ ᱛᱮ ᱨᱚᱲ ᱫᱚ ᱵᱚᱸᱜᱟ᱾ ᱟᱠᱚᱣᱟᱜ ᱡᱚᱢ ᱛᱟᱭᱱᱚᱢ ᱟᱠᱚᱣᱟᱜ ᱦᱟᱨᱟᱜ ᱨᱚᱲ ᱜᱮ ᱦᱟᱸᱜ ᱵᱩᱨᱩᱜ ᱫᱚ᱾ ᱛᱮᱬᱩ ᱵᱚᱸᱜᱟ ᱵᱩᱨᱩᱜ ᱫᱚ ᱦᱟᱸᱜ ᱟᱠᱚᱣᱟᱜ ᱢᱟᱹᱡᱷᱤ ᱢᱚᱬᱮ ᱛᱮ ᱟᱨ ᱟᱹᱛᱩ ᱢᱚᱬᱮ ᱤᱫᱤ ᱠᱟᱛᱮ᱾ ᱥᱟᱨᱱᱟ ᱫᱷᱚᱨᱚᱢ ᱨᱮ ᱢᱟᱹᱡᱷᱤ ᱢᱚᱬᱮ ᱠᱚᱣᱟᱜ ᱨᱚᱲ ᱟᱲᱟᱝ ᱢᱟᱱᱮ ᱫᱚ ᱪᱮᱫ? ᱥᱟᱨᱱᱟ ᱫᱷᱚᱨᱚᱢ ᱨᱮ ᱢᱟᱹᱡᱷᱤ ᱢᱚᱬᱮ ᱠᱚᱣᱟᱜ ᱨᱚᱲ ᱟᱲᱟᱝ ᱫᱚ ᱱᱚᱣᱟ ᱠᱟᱱᱟ, ᱟᱠᱚᱣᱟᱜ ᱛᱤ ᱨᱮᱱᱟᱜ ᱢᱚᱬᱮ ᱜᱚᱴᱮᱡ ᱠᱟᱹᱴᱩᱵ, ᱵᱟᱝᱠᱷᱟᱱ ᱮᱸᱜᱟ ᱩᱫᱩᱜ ᱢᱩᱛᱩᱞ ᱰᱟᱹᱱ ᱥᱤᱫ ᱠᱟᱹᱴᱩᱵ ᱜᱮ ᱦᱟᱸᱜ ᱫᱷᱚᱨᱚᱢ ᱟᱲᱟᱝ ᱛᱮᱫᱚ ᱟᱠᱚᱣᱟᱜ ᱢᱟᱹᱡᱷᱤ ᱢᱚᱬᱮ ᱠᱚ᱾ ᱛᱚᱵᱮ ᱟᱹᱫᱤᱢ ᱠᱚᱣᱟᱜ ᱵᱚᱸᱜᱟ ᱵᱩᱨᱩ ᱫᱚ ᱛᱤᱱᱟᱹᱜ ᱯᱨᱚᱠᱟᱨᱟ? ᱟᱹᱫᱤᱢ ᱠᱚᱣᱟᱜ ᱵᱚᱸᱜᱟ ᱵᱩᱨᱩ ᱫᱚ ᱢᱮᱱ ᱞᱮᱠᱷᱟᱱ ᱫᱚ ᱵᱟᱨ ᱯᱨᱚᱠᱟᱨᱟ᱾ ᱢᱤᱫᱴᱟᱝ ᱫᱚ ᱦᱟᱸᱜ ᱯᱨᱚᱛᱭᱚᱠᱠᱷᱚ ᱯᱨᱚᱛᱛᱤᱠᱚ ᱵᱚᱸᱜᱟ, ᱱᱚᱣᱟ ᱫᱚ ᱦᱟᱸᱜ ᱟᱹᱫᱤᱢ ᱠᱚᱣᱟᱜ᱾ ᱟᱹᱫᱤᱢ ᱠᱚ ᱵᱟᱫ ᱡᱟᱦᱟᱸᱭ ᱠᱚ ᱛᱟᱦᱮᱸᱭᱮᱱᱟ, ᱱᱩᱠᱩ ᱫᱚ ᱦᱟᱸᱜ ᱯᱚᱨᱚᱠᱠᱷᱚ ᱯᱨᱚᱛᱤᱢᱟ ᱢᱩᱨᱛᱤ ᱵᱚᱸᱜᱟ ᱛᱟᱠᱚ᱾ ᱫᱚ ᱟᱵᱚᱨᱮᱱ ᱵᱚᱸᱜᱟ ᱵᱩᱨᱩ ᱫᱚ ᱚᱠᱟ ᱥᱮᱱ ᱠᱚ ᱥᱟᱢᱟᱝ ᱠᱟᱜᱼᱟ? ᱟᱵᱚ ᱫᱚ ᱦᱟᱸᱜ ᱦᱩᱭᱩᱜ ᱠᱟᱱᱟ ᱵᱚᱱ ᱯᱨᱚᱛᱭᱚᱠᱠᱷᱚ ᱯᱨᱚᱛᱛᱤᱠᱚ ᱵᱚᱸᱜᱟ᱾ ᱫᱷᱤᱨᱤ ᱯᱨᱚᱛᱤᱠᱚ, ᱫᱷᱤᱨᱤ ᱟᱨ ᱱᱟᱭᱠᱮ ᱫᱚ ᱦᱟᱸᱜ ᱢᱤᱫ ᱦᱚᱲ᱾ ᱚᱱᱟ ᱞᱟᱹᱜᱤᱫ ᱛᱮ ᱥᱟᱨᱱᱟ ᱡᱟᱦᱮᱨ ᱨᱮ ᱵᱚᱸᱜᱟᱜ ᱫᱚ ᱫᱷᱤᱨᱤ ᱦᱚᱸ ᱯᱩᱨᱩᱵ ᱥᱮᱱ ᱜᱮ ᱥᱟᱢᱟᱝᱟᱭ ᱟᱨ ᱱᱟᱭᱠᱮ ᱦᱚᱸ ᱯᱩᱨᱩᱵ ᱥᱮᱱ ᱜᱮ ᱥᱟᱢᱟᱝᱟᱭ᱾ ᱢᱤᱫᱴᱟᱝ ᱫᱷᱚᱨᱚᱢ ᱨᱮ ᱪᱮᱫ ᱪᱮᱫ ᱠᱚ ᱛᱟᱦᱮᱸ ᱞᱮᱱᱠᱷᱟᱱ ᱚᱱᱟ ᱫᱚ ᱫᱷᱚᱨᱚᱢ ᱞᱮᱠᱷᱟᱜᱼᱟ? ᱢᱤᱫᱴᱟᱝ ᱫᱷᱚᱨᱚᱢ ᱨᱮ ᱯᱮᱭᱟ ᱡᱤᱱᱤᱥ ᱛᱟᱦᱮᱸ ᱞᱮᱱᱠᱷᱟᱱ ᱚᱱᱟ ᱫᱚ ᱫᱷᱚᱨᱚᱢ ᱞᱮᱠᱟᱛᱮ ᱞᱮᱠᱷᱟᱜᱼᱟ᱾ ᱯᱩᱭᱞᱩ ᱫᱚ ᱦᱟᱸᱜ ᱦᱩᱭᱩᱜ ᱠᱟᱱᱟ ᱥᱟᱢᱵᱩᱞ ᱵᱟᱝᱠᱷᱟᱱ ᱪᱤᱱᱦᱟᱹ᱾ ᱵᱟᱨ ᱨᱮᱫᱚ ᱦᱩᱭᱩᱜ ᱠᱟᱱᱟ ᱱᱟᱦᱟᱜ ᱱᱟᱜᱟᱢ ᱵᱟᱝᱠᱷᱟᱱ ᱢᱟᱭᱛᱷᱳᱞᱚᱡᱤ᱾ ᱟᱨ ᱯᱮ ᱨᱮᱫᱚ ᱦᱩᱭᱩᱜ ᱠᱟᱱᱟ ᱱᱟᱦᱟᱜ ᱨᱤᱪᱩᱣᱟᱞ ᱵᱟᱝᱠᱷᱟᱱ ᱯᱟᱨᱟᱵᱽ ᱯᱩᱱᱟᱹᱭ᱾ ᱱᱚᱜᱼᱚ ᱱᱚᱣᱟ ᱯᱮᱭᱟ ᱡᱤᱱᱤᱥᱴᱟ ᱛᱟᱦᱮᱸ ᱞᱮᱱᱟ ᱡᱮᱭᱠᱤ ᱚᱱᱟ ᱫᱚ ᱫᱷᱚᱨᱚᱢ ᱞᱮᱠᱟᱛᱮ ᱞᱮᱠᱷᱟᱜᱼᱟ᱾ ᱟᱨ ᱱᱚᱣᱟ ᱠᱷᱚᱱ ᱡᱩᱫᱤ ᱢᱤᱫᱴᱟᱝ ᱵᱟᱝ ᱛᱟᱦᱮᱱᱟ, ᱛᱟᱦᱚᱞᱮ ᱚᱱᱟ ᱫᱚ ᱫᱷᱚᱨᱚᱢ ᱫᱚ ᱦᱟᱸᱜ ᱵᱟᱠᱚ ᱞᱮᱠᱷᱟᱭᱟ᱾ ᱱᱟᱭᱠᱮ ᱵᱚᱸᱜᱟ ᱵᱩᱨᱩ ᱡᱚᱠᱷᱟ ᱵᱚᱸᱜᱟ ᱵᱩᱨᱩ ᱠᱚᱫᱚ ᱚᱠᱚᱭ ᱚᱠᱟ ᱞᱮᱠᱟᱭ ᱮᱢᱟ ᱠᱚᱣᱟ, ᱩᱱᱠᱩ ᱠᱚᱣᱟᱜ ᱴᱷᱟᱶ ᱫᱚ ᱪᱮᱫ ᱞᱮᱠᱟᱛᱮ ᱮᱢᱟ ᱠᱚᱣᱟᱭ? ᱥᱟᱨᱱᱟ ᱡᱟᱦᱮᱨ ᱨᱮᱭᱟᱜ ᱯᱮ ᱯᱩᱸᱜᱟᱹ ᱥᱟᱹᱨᱤ ᱥᱟᱨᱡᱚᱢ ᱫᱟᱨᱮ ᱵᱩᱴᱟᱹ ᱨᱮ ᱱᱟᱭᱠᱮ ᱡᱩᱫᱤ ᱯᱩᱨᱩᱵ ᱥᱮᱱᱮ ᱥᱟᱢᱟᱝ ᱞᱮᱠᱷᱟᱱ, ᱟᱡᱟᱜ ᱮᱛᱚᱢ ᱨᱮ ᱟᱡᱟᱜ ᱟᱛᱢᱟ ᱜᱮ ᱦᱟᱸᱜ ᱵᱚᱸᱜᱟ ᱛᱮ ᱧᱩᱛᱩᱢ ᱫᱚ ᱛᱟᱭ ᱢᱟᱨᱟᱝ ᱵᱩᱨᱩ᱾ ᱚᱱᱟ ᱟᱛᱢᱟ ᱜᱮ ᱥᱟᱢᱟᱝ ᱛᱟᱞᱟᱨᱮ ᱟᱡᱟᱜ ᱵᱨᱚᱦᱢᱚ ᱛᱮ ᱜᱟᱲᱟᱦᱟᱜ ᱫᱟᱲᱮ ᱜᱮᱛᱟᱭ ᱱᱟᱦᱟᱜ ᱡᱟᱦᱮᱨ ᱟᱭᱳ᱾ ᱟᱨ ᱟᱛᱢᱟ ᱜᱮ ᱵᱨᱚᱦᱢᱚ ᱛᱮ ᱜᱟᱲᱦᱟᱣ ᱛᱩᱫ ᱛᱮᱫ ᱜᱮ ᱚᱧᱮᱨᱮ ᱢᱚᱬᱮ ᱛᱩᱨᱩᱭ ᱠᱚ ᱵᱚᱸᱜᱟ ᱨᱩᱯ ᱢᱚᱦᱚᱨ ᱧᱩᱛᱩᱢ ᱫᱚ ᱦᱟᱸᱜ ᱥᱤᱥᱩ ᱠᱚᱲᱟ ᱠᱩᱲᱤ᱾ ᱱᱟᱭᱠᱮᱭᱟᱜ ᱡᱟᱦᱮᱨ ᱜᱟᱲ ᱨᱮ ᱵᱚᱸᱜᱟ ᱵᱩᱨᱩ ᱥᱮᱨᱣᱟ ᱛᱟᱭ ᱫᱚ ᱪᱮᱫ ᱞᱮᱠᱟ? ᱱᱟᱭᱠᱮ, ᱟᱵᱚᱭᱤᱡ ᱱᱟᱭᱠᱮ ᱯᱩᱨᱩᱵ ᱥᱮᱱᱮ ᱥᱟᱢᱟᱝ ᱞᱮᱠᱷᱟᱱ ᱟᱡᱟᱜ ᱮᱛᱚᱢ ᱨᱮ ᱟᱡᱟᱜ ᱟᱛᱢᱟ ᱜᱮ ᱵᱚᱸᱜᱟ ᱛᱮ ᱧᱩᱛᱩᱢ ᱫᱚ ᱦᱟᱸᱜ ᱮ ᱢᱟᱨᱟᱝ ᱵᱩᱨᱩᱭᱮᱜᱼᱟ᱾ ᱚᱱᱟ ᱟᱛᱢᱟ ᱜᱮ ᱟᱡᱟᱜ ᱥᱟᱢᱟᱝ ᱛᱟᱞᱟᱨᱮ ᱟᱡᱟᱜ ᱵᱨᱚᱦᱢᱚ ᱛᱮ ᱜᱟᱲᱦᱟᱣ ᱫᱟᱲᱮ ᱜᱮ ᱦᱟᱸᱜ ᱮ ᱵᱚᱸᱜᱟ ᱛᱮ ᱧᱩᱛᱩᱢ ᱫᱚᱭ ᱡᱟᱦᱮᱨ ᱟᱭᱳᱭ ᱠᱟᱱᱟ᱾ ᱟᱛᱢᱟ ᱜᱮ ᱵᱨᱚᱦᱢᱚ ᱛᱮ ᱜᱟᱲᱦᱟᱣ ᱛᱩᱫ ᱛᱮᱫ ᱜᱮ ᱠᱚᱧᱮ ᱨᱮ ᱢᱚᱬᱮ ᱛᱩᱨᱩᱭ ᱠᱚ ᱵᱚᱸᱜᱟ ᱨᱩᱯ ᱢᱚᱦᱚᱨ ᱫᱚ ᱥᱤᱥᱩ ᱠᱚᱲᱟ ᱠᱩᱲᱤ᱾ ᱱᱩᱠᱤᱱ ᱥᱤᱥᱩ ᱠᱚᱲᱟ ᱠᱩᱲᱤ ᱵᱟᱫ ᱠᱟᱛᱮ ᱡᱟᱦᱟᱸ ᱫᱷᱚᱨᱚᱢ ᱨᱤᱱ ᱫᱷᱚᱨᱚᱢ ᱜᱩᱨᱩ ᱜᱮ ᱵᱟᱵᱟ ᱟᱭᱳ ᱵᱟᱝᱠᱷᱟᱱ ᱫᱮᱵᱚ ᱫᱮᱵᱤ ᱫᱚ ᱟᱠᱚᱣᱟᱜ ᱢᱮᱫ ᱛᱮᱫᱚ ᱵᱟᱠᱚ ᱧᱮᱞ ᱟᱠᱟᱫ ᱠᱚᱣᱟ᱾ ᱛᱚᱵᱮ ᱱᱟᱭᱠᱮ ᱱᱩᱠᱩ ᱠᱚ ᱟᱡᱟᱜ ᱵᱚᱸᱜᱟ ᱥᱮᱨᱣᱟ ᱪᱮᱫ ᱞᱮᱠᱟᱭ ᱥᱮᱵᱟ ᱫᱮᱵᱟ ᱠᱚᱣᱟ? ᱡᱟᱦᱮᱨ ᱜᱟᱲ ᱨᱮ ᱡᱚᱠᱷᱚᱱ ᱱᱟᱭᱠᱮ ᱩᱱᱠᱩ ᱫᱮᱵᱟ ᱥᱮᱵᱟ ᱠᱚ ᱞᱟᱹᱜᱤᱫ ᱛᱮ ᱟᱡ ᱪᱮᱫ ᱪᱮᱫ ᱠᱚᱭ ᱞᱚᱲᱟᱭᱟ ᱟᱨ ᱪᱮᱫ ᱞᱮᱠᱟᱭ ᱫᱮᱵᱟ ᱥᱮᱵᱟ ᱠᱚᱣᱟ? ᱡᱟᱦᱮᱨ ᱜᱟᱲ ᱨᱮ ᱱᱩᱠᱩ ᱵᱚᱸᱜᱟ ᱠᱚ ᱫᱮᱵᱟ ᱥᱮᱵᱟ ᱠᱚ ᱞᱟᱹᱜᱤᱫ ᱢᱟᱨᱟᱝ ᱵᱩᱨᱩ ᱞᱟᱹᱜᱤᱫ ᱢᱚᱬᱮ ᱜᱚᱴᱮᱡ, ᱡᱟᱦᱮᱨ ᱟᱭᱳ ᱞᱟᱹᱜᱤᱫ ᱢᱚᱬᱮ ᱜᱚᱴᱮᱡ, ᱢᱚᱬᱮ ᱛᱩᱨᱩᱭ ᱠᱚ ᱵᱚᱸᱜᱟ ᱞᱟᱹᱜᱤᱫ ᱢᱚᱬᱮ ᱜᱚᱴᱮᱡ ᱡᱤᱱᱤᱥᱮ ᱫᱚᱨᱠᱟᱨᱚᱜᱼᱟ᱾ ᱯᱨᱚᱛᱷᱚᱢ ᱨᱮᱫᱚ ᱦᱩᱭᱩᱜ ᱠᱟᱱᱟ ᱢᱤᱫ ᱵᱷᱟᱱᱛᱩᱡ ᱜᱩᱨᱤᱡ, ᱫᱩᱭ ᱨᱮᱫᱚ ᱦᱩᱭᱩᱜ ᱠᱟᱱᱟ ᱢᱤᱫ ᱵᱷᱟᱱᱛᱩᱡ ᱦᱚᱞᱚᱝ ᱜᱩᱸᱰᱟᱹ, ᱛᱤᱱ ᱨᱮᱫᱚ ᱦᱩᱭᱩᱜ ᱠᱟᱱᱟ ᱢᱤᱫ ᱵᱷᱟᱱᱛᱩᱡ ᱟᱫᱣᱟ ᱪᱟᱣᱞᱮ᱾ ᱤᱱᱟᱹ ᱛᱟᱭᱚᱢ ᱫᱚ ᱦᱟᱸᱜ ᱤᱫᱤᱭᱟ ᱢᱤᱫ ᱪᱩᱯᱴᱤ ᱥᱩᱱᱩᱢ ᱥᱤᱸᱫᱩᱨ ᱟᱨ ᱢᱤᱫ ᱪᱩᱯᱴᱤ ᱛᱟᱸᱵᱟ ᱛᱩᱨᱥᱤ᱾ ᱴᱷᱤᱠ ᱱᱚᱣᱟ ᱞᱮᱠᱟᱜᱮ ᱡᱟᱦᱮᱨ ᱟᱭᱳ ᱞᱟᱹᱜᱤᱫ ᱦᱚᱸ ᱚᱱᱠᱟᱜᱮ ᱚᱱᱟ ᱢᱚᱬᱮ ᱜᱚᱴᱮᱡ ᱤᱫᱤᱭᱟ᱾ ᱟᱨ ᱢᱚᱬᱮ ᱛᱩᱨᱩᱭ ᱠᱚ ᱞᱟᱹᱜᱤᱫ ᱦᱚᱸ ᱚᱱᱠᱟᱜᱮ ᱤᱫᱤᱭᱟ᱾ ᱱᱤᱛᱚᱜ ᱫᱚ ᱢᱟᱨᱟᱝ ᱵᱩᱨᱩ ᱡᱟᱭᱜᱟ ᱨᱮ ᱟᱡ ᱮ ᱜᱩᱨᱤᱡᱟ᱾ ᱜᱩᱨᱤᱡ ᱡᱚᱠᱷᱟ ᱫᱚ ᱦᱟᱸᱜ ᱛᱤ ᱫᱚ ᱡᱚᱡᱚᱢ ᱠᱷᱚᱱ ᱞᱮᱸᱜᱟ ᱛᱮ ᱟᱹᱪᱩᱨᱚᱜ ᱠᱟᱱᱟ᱾ ᱪᱤᱠᱟᱹᱛᱮ ᱫᱷᱟᱹᱨᱛᱤ ᱯᱩᱨᱤ ᱫᱚ ᱡᱚᱡᱚᱢ ᱠᱷᱚᱱ ᱞᱮᱸᱜᱟ ᱛᱮ ᱟᱹᱪᱩᱨᱚᱜ ᱠᱟᱱᱟ᱾ ᱛᱟᱦᱞᱮ ᱟᱵᱚᱭᱤᱡ ᱱᱟᱭᱠᱮ ᱱᱤᱛᱚᱜ ᱫᱚᱭ ᱜᱩᱨᱤᱡ ᱠᱮᱜᱼᱟ᱾ ᱟᱵᱚ ᱪᱮᱫ ᱵᱚ ᱵᱷᱟᱹᱵᱤᱭᱮᱜᱼᱟ? ᱢᱮᱱᱟ ᱚᱸᱰᱮ ᱵᱚᱸᱜᱟᱜ ᱞᱟᱹᱜᱤᱫ ᱵᱚᱱ ᱜᱩᱨᱤᱡ ᱯᱷᱟᱨᱪᱟ ᱠᱮᱜᱼᱟ᱾ ᱠᱤᱱᱛᱩ ᱟᱵᱚᱭᱤᱡ ᱱᱟᱭᱠᱮ ᱫᱷᱚᱨᱚᱢ ᱛᱮᱫᱚᱭ ᱞᱟᱹᱭᱟᱫ ᱵᱚᱱᱟ ᱫᱚ ᱱᱤᱛᱚᱜ ᱫᱚ ᱥᱤᱧ ᱪᱟᱸᱫᱚᱧ ᱚᱞ ᱠᱮᱫᱮᱭᱟ᱾ ᱤᱱᱟᱹ ᱛᱟᱭᱚᱢ ᱟᱡ ᱮ ᱠᱷᱚᱸᱰᱟ᱾ ᱟᱫᱣᱟ ᱪᱟᱣᱞᱮ, ᱚᱱᱟ ᱦᱚᱞᱚᱝ ᱜᱩᱸᱰᱟᱹ ᱛᱮ ᱦᱟᱸᱜ ᱠᱷᱚᱸᱰᱟ᱾ ᱠᱷᱚᱸᱰ ᱨᱮᱫᱚ ᱱᱟᱦᱟᱜ ᱟᱵᱚ ᱵᱚᱱ ᱢᱮᱱᱟ ᱠᱷᱚᱸᱰ ᱠᱮᱜᱼᱟᱭ, ᱠᱤᱱᱛᱩ ᱩᱱ ᱡᱚᱠᱷᱟ ᱫᱚ ᱦᱟᱸᱜ ᱱᱟᱭᱠᱮ ᱢᱤᱫ ᱡᱚᱠᱷᱟᱭ ᱠᱷᱚᱸᱰ ᱠᱮᱜᱼᱟ ᱢᱤᱫ ᱪᱩᱯᱩᱫ ᱦᱚᱞᱚᱝ ᱛᱮ᱾ ᱯᱨᱚᱛᱷᱚᱢ ᱚᱱᱟ ᱫᱚᱭ ᱞᱟᱹᱭᱟᱫ ᱵᱚᱱᱟ, ᱱᱤᱛᱚᱜ ᱫᱚ ᱫᱷᱟᱹᱨᱛᱤ ᱯᱩᱨᱤ ᱢᱟᱱᱮ ᱫᱷᱩᱣᱟᱹ ᱜᱮ ᱛᱟᱦᱮᱸ ᱠᱟᱱᱟ᱾ ᱛᱟᱨᱯᱚᱨᱮ ᱟᱨ ᱢᱤᱫ ᱪᱩᱯᱩᱫ ᱟᱹᱜᱩ ᱠᱟᱛᱮ ᱠᱷᱚᱸᱰ ᱠᱮᱜᱼᱟᱭ, ᱩᱱ ᱡᱚᱠᱷᱟ ᱫᱚᱭ ᱢᱮᱱ ᱠᱮᱜᱼᱟ, ᱱᱤᱛᱚᱜ ᱫᱚ ᱚᱜᱚᱢ ᱫᱚᱨᱭᱟ᱾ ᱟᱨ ᱢᱤᱫ ᱡᱚᱠᱷᱟ ᱟᱹᱜᱩ ᱠᱮᱜᱼᱟ, ᱩᱱ ᱠᱷᱚᱸᱰ ᱠᱮᱜᱼᱟᱭ, ᱩᱱ ᱡᱚᱠᱷᱟᱜ ᱫᱚ ᱞᱟᱹᱭᱮᱫ ᱵᱚᱱᱟ, ᱱᱤᱛᱚᱜ ᱫᱚ ᱱᱚᱣᱟ ᱠᱮᱴᱮᱡ ᱮᱱᱟ, ᱯᱨᱤᱛᱷᱤᱵᱤ ᱚᱰᱚᱠ ᱮᱱᱟ᱾ ᱱᱚᱣᱟ ᱜᱮ ᱱᱟᱦᱟᱜ ᱵᱚᱸᱜᱟᱜ ᱨᱮᱭᱟᱜ ᱢᱟᱱᱮ ᱱᱤᱛᱤ ᱛᱟᱭ ᱫᱚ᱾ ᱛᱟᱨᱯᱚᱨᱮ ᱱᱤᱛᱚᱜ ᱫᱚ ᱫᱷᱟᱹᱨᱛᱤ ᱯᱩᱨᱤ ᱨᱮ ᱡᱟᱦᱟᱸᱭ ᱟᱹᱫᱤᱢ ᱠᱚᱠᱚ ᱢᱟᱲᱟᱝ ᱟᱠᱟᱱᱟ, ᱯᱮ ᱯᱩᱨᱩᱥ, ᱯᱮ ᱵᱮᱲᱟ ᱡᱚᱢᱟᱜ ᱱᱟᱦᱟᱜ ᱟᱫᱽᱣᱟ ᱪᱟᱣᱞᱮ ᱛᱮ ᱚᱨᱟᱭ᱾ ᱢᱤᱫ ᱪᱩᱯᱩᱫ ᱮ ᱟᱹᱜᱩᱭᱟ, ᱫᱚᱦᱚᱭᱟᱭ, ᱚᱱᱟ ᱫᱚᱭ ᱞᱟᱹᱭᱟᱫ ᱵᱚᱱᱟ ᱱᱟᱦᱟᱜ, ᱫᱷᱟᱹᱨᱛᱤ ᱯᱩᱨᱤ ᱨᱮᱱ ᱟᱵᱚᱨᱮᱱ ᱫᱟᱫᱟ ᱦᱟᱲᱟᱢ ᱫᱟᱹᱭ ᱵᱩᱲᱦᱤ ᱠᱚ ᱞᱟᱹᱜᱤᱫ ᱥᱮᱛᱟᱜ ᱛᱤᱠᱤᱱ ᱟᱹᱭᱩᱵ ᱯᱮ ᱵᱮᱲᱟ ᱡᱚᱢᱟᱜ ᱤᱧ ᱥᱤᱨᱡᱚᱱᱟᱫ ᱠᱚᱣᱟ᱾ ᱛᱟᱨᱯᱚᱨᱮ ᱟᱨ ᱢᱤᱫ ᱪᱩᱯᱩᱫ ᱟᱹᱜᱩ ᱠᱮᱜᱼᱟ, ᱩᱱ ᱡᱚᱠᱷᱟᱜ ᱫᱚᱭ ᱢᱮᱱ ᱠᱮᱜᱼᱟ, ᱱᱤᱛᱚᱜ ᱫᱚ ᱢᱟᱱᱮ ᱜᱚᱲᱚᱢ ᱦᱟᱲᱟᱢ ᱜᱚᱲᱚᱢ ᱵᱩᱲᱦᱤ ᱞᱟᱹᱜᱤᱫ ᱥᱮᱛᱟᱜ ᱛᱤᱠᱤᱱ ᱟᱹᱭᱩᱵ ᱡᱚᱢᱟᱜ ᱤᱧ ᱥᱤᱨᱡᱚᱱᱟᱫ ᱠᱚᱣᱟ᱾ ᱟᱨ ᱢᱤᱫ ᱪᱩᱯᱩᱫ ᱮ ᱟᱹᱜᱩ ᱠᱮᱜᱼᱟ, ᱩᱱ ᱡᱚᱠᱷᱟᱜ ᱫᱚ ᱦᱟᱸᱜ ᱵᱟᱵᱟ ᱟᱭᱳ ᱥᱮᱛᱟᱜ ᱛᱤᱠᱤᱱ ᱟᱹᱭᱩᱵ ᱯᱮ ᱵᱮᱲᱟ ᱡᱚᱢᱟᱜ ᱮ ᱥᱤᱨᱡᱚᱱᱟᱫ ᱠᱚᱣᱟ, ᱢᱟᱱᱮ ᱚᱞᱟ ᱥᱤᱨᱡᱚᱱ ᱠᱮᱜᱼᱟ᱾ ᱱᱤᱛᱚᱜ ᱫᱚ ᱚᱱᱠᱟᱜᱮ ᱥᱤᱸᱫᱩᱨ ᱵᱚᱸᱜᱟ ᱡᱚᱠᱷᱟᱜ ᱫᱚ ᱢᱩᱛᱩᱞ ᱠᱟᱹᱴᱩᱵ ᱮᱸᱜᱟ ᱠᱟᱹᱴᱩᱵ ᱛᱮ ᱡᱚᱴᱮᱫ ᱠᱟᱜᱼᱟᱭ᱾ ᱢᱤᱫ ᱴᱤᱰᱟᱹᱜ ᱮ ᱟᱹᱜᱩᱭᱟ, ᱢᱤᱫ ᱫᱷᱟᱣ ᱴᱤᱰᱟᱹᱜ ᱠᱮᱜᱼᱟ, ᱚᱱᱟ ᱫᱚᱭ ᱢᱮᱱ ᱠᱮᱜᱼᱟ, ᱢᱤᱫ ᱴᱤᱰᱟᱹᱜ ᱫᱚ ᱟᱡ ᱞᱟᱹᱜᱤᱫ, ᱚᱱᱟ ᱥᱤᱸᱫᱩᱨ ᱜᱮ ᱫᱟᱫᱟ ᱦᱟᱲᱟᱢᱮ ᱮᱢᱟᱫᱮᱭᱟ᱾ ᱫᱟᱫᱟ ᱦᱟᱲᱟᱢ ᱫᱚ ᱫᱟᱹᱭ ᱵᱩᱰᱷᱤ ᱤᱛᱩᱫ ᱠᱮᱫᱮᱭᱟ᱾ ᱯᱮ ᱡᱮᱠᱷᱟ ᱴᱤᱰᱟᱹᱜᱮᱜᱼᱟ᱾ ᱛᱟᱨᱯᱚᱨᱮ ᱟᱨ ᱢᱤᱫ ᱫᱷᱟᱣ ᱮ ᱟᱹᱜᱩᱭᱟ ᱟᱡ ᱞᱟᱹᱜᱤᱫ ᱢᱤᱫ ᱴᱤᱰᱟᱹᱜ, ᱚᱱᱟ ᱥᱤᱸᱫᱩᱨ ᱫᱚ ᱜᱚᱲᱚᱢ ᱦᱟᱲᱟᱢᱮ ᱮᱢᱟᱫᱮᱭᱟ᱾ ᱜᱚᱲᱚᱢ ᱦᱟᱲᱟᱢ ᱫᱚ ᱚᱱᱟ ᱥᱤᱸᱫᱩᱨ ᱛᱮ ᱜᱚᱲᱚᱢ ᱵᱩᱰᱷᱤ ᱵᱟᱦᱟ ᱠᱮᱫᱮᱭᱟ᱾ ᱟᱨ ᱢᱤᱫ ᱴᱤᱰᱟᱹᱜ ᱮ ᱟᱹᱜᱩᱭᱟ ᱟᱡ ᱞᱟᱹᱜᱤᱫ, ᱚᱱᱟ ᱫᱚᱭ ᱮᱢᱟᱫᱮᱭᱟ ᱵᱟᱵᱟ, ᱵᱟᱵᱟ ᱫᱚ ᱵᱟᱦᱟ ᱠᱮᱫᱮᱭᱟᱭ ᱟᱭᱳ᱾ ᱚᱱᱟ ᱞᱟᱹᱜᱤᱫ ᱱᱟᱦᱟᱜ ᱯᱮ ᱫᱷᱟᱣ, ᱯᱮ ᱡᱮᱠᱷᱟ ᱠᱟᱛᱮ ᱴᱤᱰᱟᱹᱜᱮᱜᱼᱟ ᱢᱤᱫ ᱫᱷᱟᱣ ᱨᱮᱜᱮ᱾ ᱱᱚᱣᱟ ᱜᱮ ᱦᱟᱸᱜ ᱦᱩᱭᱩᱜ ᱠᱟᱱᱟ ᱵᱚᱸᱜᱟᱜ ᱨᱮᱭᱟᱜ ᱱᱤᱛᱤ ᱫᱚ᱾ ᱛᱟᱨᱯᱚᱨᱮ ᱱᱤᱛᱚᱜ ᱫᱚ ᱟᱡᱟᱜ ᱱᱚᱣᱟ ᱠᱷᱚᱸᱰ ᱛᱟᱭ ᱛᱟᱸᱵᱟ ᱛᱩᱨᱥᱤ ᱛᱮ ᱡᱟᱹᱛᱤᱭᱟᱭ᱾ ᱛᱟᱨᱯᱚᱨᱮ ᱴᱷᱤᱠ ᱱᱚᱝᱠᱟ ᱜᱮ ᱡᱟᱦᱮᱨ ᱟᱭᱳ ᱦᱚᱸ ᱟᱨ ᱢᱚᱬᱮ ᱛᱩᱨᱩᱭ ᱠᱚ ᱵᱚᱸᱜᱟ ᱦᱚᱸ᱾ ᱱᱚᱣᱟ ᱜᱮ ᱱᱟᱦᱟᱜ ᱟᱵᱚᱣᱟᱜ ᱵᱚᱸᱜᱟ ᱵᱩᱨᱩ ᱨᱮᱭᱟᱜ᱾ ᱱᱚᱜᱼᱚᱭ ᱵᱚᱸᱜᱟ ᱵᱩᱨᱩ ᱨᱮ ᱟᱵᱚ ᱡᱟᱦᱟᱸ ᱵᱚᱱ ᱤᱫᱤᱭᱮᱫᱼᱟ ᱵᱚ, ᱚᱱᱟ ᱫᱚ ᱠᱟᱹᱴᱤᱡ ᱵᱷᱤᱱᱟᱹ ᱵᱷᱤᱱᱟᱹ ᱤᱫᱤᱛᱮ ᱦᱩᱭ ᱟᱵᱚ᱾ ᱢᱟᱨᱟᱝ ᱵᱩᱨᱩ ᱞᱟᱹᱜᱤᱫ ᱵᱷᱤᱱᱟᱹ, ᱢᱟᱱᱮ ᱚᱱᱟ ᱫᱚ ᱦᱟᱸᱜ ᱠᱷᱟᱞᱟᱜ ᱨᱮ ᱛᱟᱦᱮᱱᱟ, ᱚᱱᱟ ᱛᱮᱜᱮ ᱱᱟᱦᱟᱜ ᱟᱵᱚ ᱫᱚ ᱢᱟᱨᱟᱝ ᱠᱷᱟᱞᱟᱜ ᱵᱚᱱ ᱢᱮᱱᱟ, ᱢᱟᱨᱟᱝ ᱠᱷᱟᱞᱟᱜ ᱨᱮᱵᱚᱱ ᱤᱫᱤᱭᱟ᱾ ᱛᱚᱵᱮ ᱱᱟᱭᱠᱮ ᱡᱟᱦᱮᱨ ᱟᱭᱳ ᱵᱩᱥᱟᱹᱜ, ᱡᱟᱦᱟᱸ ᱦᱮᱲᱟᱜ ᱵᱩᱥᱟᱹᱜ ᱵᱚᱱ ᱟᱹᱛᱤᱧᱮᱭᱟ, ᱩᱱᱤ ᱫᱚ ᱵᱟᱭ ᱛᱚᱯᱟᱜ ᱮᱭᱟ, ᱚᱱᱟ ᱫᱚ ᱪᱮᱫᱟᱜ? ᱮᱱᱟᱝ ᱨᱮ ᱦᱟᱸᱜ ᱞᱤᱧ ᱞᱟᱹᱭ ᱟᱠᱟᱫ ᱵᱤᱱᱟ, ᱟᱹᱫᱤᱢ ᱠᱚᱠᱚ ᱡᱚᱢ ᱞᱮᱜᱼᱟ ᱢᱤᱫ ᱯᱩᱸᱜᱟᱹ ᱞᱮᱱᱟ ᱨᱟᱥᱟ, ᱡᱟᱦᱮᱨ ᱟᱭᱳ ᱫᱟᱲᱮ ᱠᱚ ᱛᱚᱞ ᱞᱮᱫᱟ ᱦᱮᱲᱟᱜ ᱠᱟᱞᱚᱴ᱾ ᱛᱮᱬᱩ ᱦᱮᱲᱟᱜ ᱠᱟᱞᱚᱴ ᱫᱚ ᱠᱚ ᱡᱚᱵᱮᱭᱟᱭ᱾ ᱪᱤᱠᱟᱹ? ᱚᱱᱟ ᱫᱚ, ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ, ᱡᱩᱫᱤ ᱡᱚᱢ ᱨᱟᱥᱟᱭ ᱛᱚᱯᱟᱜᱟ, ᱛᱟᱦᱞᱮ ᱟᱨᱟᱜ ᱢᱚᱬᱮ ᱛᱩᱨᱩᱭ ᱠᱚ ᱫᱟᱲᱮ ᱟᱨᱟᱜ ᱥᱟᱺᱰᱤ ᱵᱟ ᱟᱨᱟᱜ ᱢᱟᱭᱟᱢ ᱟᱨ ᱢᱟᱨᱟᱝ ᱵᱩᱨᱩ ᱫᱟᱲᱮ ᱯᱩᱸᱰ ᱥᱟᱺᱰᱤ ᱵᱟᱝ ᱚᱰᱚᱠᱚᱜ ᱠᱷᱟᱹᱛᱤᱨ ᱱᱟᱜ ᱩᱱᱤ ᱫᱚᱠᱚ ᱡᱚᱵᱮ ᱠᱮᱫᱮᱭᱟ᱾ ᱡᱟᱦᱮᱨ ᱜᱟᱲ ᱨᱮᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱡᱟᱦᱮᱨ ᱟᱭᱳ ᱢᱟᱲᱟᱝ ᱮ ᱧᱟᱢᱟ ᱥᱮ ᱢᱟᱨᱟᱝ ᱵᱩᱨᱩ ᱢᱟᱲᱟᱝ ᱮ ᱧᱟᱢᱟ? ᱱᱚᱣᱟ ᱠᱩᱞᱤ ᱨᱮᱱᱟᱜ ᱛᱮᱞᱟ ᱨᱩᱣᱟᱹᱲ ᱫᱚ ᱦᱩᱭᱩᱜ ᱠᱟᱱᱟ, ᱟᱵᱚᱭᱤᱡ ᱱᱟᱭᱠᱮ ᱫᱚ ᱦᱟᱸᱜ ᱤᱱᱟᱹ ᱦᱤᱞᱳᱜ ᱫᱚ ᱢᱟᱹᱱᱢᱤ ᱫᱚ ᱵᱟᱭ ᱛᱟᱦᱮᱱ ᱠᱟᱱᱟ᱾ ᱢᱟᱹᱱᱢᱤ ᱠᱚᱲᱟ ᱠᱷᱚᱱᱮ ᱠᱩᱲᱤᱜ ᱠᱟᱱᱟ, ᱠᱩᱲᱤ ᱠᱷᱚᱱᱮ ᱡᱟᱦᱮᱨ ᱟᱭᱳᱜ ᱠᱟᱱᱟ᱾ ᱛᱮᱬᱩ ᱡᱟᱦᱮᱨ ᱟᱭᱳ ᱫᱚ ᱦᱟᱸᱜ ᱫᱷᱟᱹᱨᱛᱤ ᱯᱩᱨᱤ, ᱫᱷᱟᱹᱨᱛᱤ ᱯᱩᱨᱤ ᱚᱠᱟ ᱞᱮᱠᱟᱭ ᱠᱟᱹᱢᱤ ᱠᱟᱱᱟ, ᱚᱱᱠᱟ ᱜᱮ ᱦᱟᱸᱜ ᱮ ᱠᱟᱹᱢᱤᱭᱟ᱾ ᱫᱷᱟᱹᱨᱛᱤ ᱯᱩᱨᱤ ᱫᱚ ᱡᱚᱡᱚᱢ ᱠᱷᱚᱱ ᱞᱮᱸᱜᱟ ᱛᱮ ᱟᱹᱪᱩᱨᱚᱜ ᱠᱟᱱᱟ, ᱚᱱᱟ ᱞᱟᱹᱜᱤᱫ ᱛᱮᱜᱮ ᱱᱟᱦᱟᱜ ᱯᱩᱭᱞᱩ ᱢᱟᱨᱟᱝ ᱵᱩᱨᱩᱭ ᱮᱢᱟᱭ ᱠᱟᱱᱟ, ᱛᱟᱯᱚᱨᱮ ᱡᱟᱦᱮᱨ ᱟᱭᱳᱭ ᱮᱢᱟᱭ ᱠᱟᱱᱟ, ᱛᱟᱯᱚᱨᱮ ᱢᱚᱬᱮ ᱛᱩᱨᱩᱭ ᱠᱚ ᱵᱚᱸᱜᱟᱭ ᱮᱢᱟ ᱠᱤᱱ ᱠᱟᱱᱟ᱾ ᱱᱟᱭᱠᱮ ᱫᱚ ᱟᱡ ᱛᱮᱫᱚ ᱵᱟᱭ ᱩᱢᱟ᱾ ᱱᱟᱭᱠᱮ ᱫᱚ ᱟᱹᱛᱩ ᱨᱮᱱ ᱰᱟᱺᱜᱩᱣᱟᱹ ᱠᱩᱲᱤ ᱠᱚᱲᱟ ᱛᱮ ᱥᱟᱹᱜᱩᱱ ᱥᱩᱯᱟᱹᱲᱤ ᱛᱮᱠᱚ ᱤᱭᱟᱹᱭᱟ ᱠᱚ, ᱩᱢᱮᱭᱟ᱾ ᱟᱨ ᱥᱟᱹᱜᱩᱱ ᱥᱩᱯᱟᱹᱲᱤ ᱜᱮ ᱫᱟᱜ ᱨᱮ ᱚᱸᱰᱮ ᱫᱚᱠᱚ ᱞᱟᱜᱟᱣᱟ, ᱱᱟᱲᱠᱟ ᱦᱟᱥᱟ ᱠᱚ ᱞᱟᱜᱟᱣᱟ, ᱚᱱᱟ ᱥᱩᱱᱩᱢ ᱥᱟᱵᱚᱱ ᱫᱚ ᱵᱟᱝᱟ, ᱱᱟᱲᱠᱟ ᱦᱟᱥᱟ ᱠᱚ ᱞᱟᱜᱟᱣᱟ, ᱱᱟᱲᱠᱟᱭᱟ ᱠᱚ, ᱩᱢᱮᱭᱟ ᱠᱚ᱾ ᱩᱢ ᱠᱮᱫᱮ ᱯᱚᱨᱮ ᱱᱟᱦᱟᱜ ᱟᱡ ᱱᱟᱣᱟ ᱫᱷᱩᱛᱤ ᱛᱮᱠᱚ ᱫᱷᱩᱛᱤᱭᱮᱭᱟ᱾ ᱤᱱᱟᱹ ᱛᱟᱭᱚᱢ ᱫᱚ ᱦᱟᱸᱜ ᱮ ᱪᱟᱞᱟᱜᱼᱟ ᱡᱟᱦᱮᱨ ᱨᱮᱱ ᱵᱚᱸᱜᱟ ᱵᱩᱨᱩᱭ ᱩᱢ ᱠᱚᱣᱟ᱾ ᱤᱱᱟᱹ ᱦᱤᱞᱳᱜ ᱜᱮ ᱩᱢ ᱠᱮᱫ ᱯᱚᱨᱮ ᱫᱚ, ᱡᱟᱦᱮᱨ ᱨᱮᱱ ᱵᱚᱸᱜᱟ ᱵᱩᱨᱩᱭ ᱩᱢ ᱠᱮᱫ ᱯᱚᱨᱮ ᱫᱚ ᱩᱱᱤ ᱫᱚ ᱟᱫᱚ ᱯᱟᱨᱠᱚᱢ ᱨᱮᱦᱚᱸ ᱵᱟᱭ ᱫᱩᱲᱩᱵᱼᱟ, ᱚᱠᱚᱭ ᱥᱟᱞᱟᱜ ᱦᱚᱸ ᱵᱟᱭ ᱡᱚᱯᱚᱴᱮᱜᱼᱟ᱾ ᱟᱨ ᱩᱱᱤ ᱱᱟᱦᱟᱜ ᱢᱤᱫ ᱧᱤᱫᱟᱹ ᱵᱚᱱ ᱵᱮᱸᱜᱮᱫ ᱦᱚᱪᱚᱭᱟ, ᱵᱟᱵᱚ ᱡᱟᱹᱯᱤᱫ ᱦᱚᱪᱚᱣᱟᱭ ᱠᱷᱟᱹᱛᱤᱨ ᱱᱟᱦᱟᱜ ᱟᱵᱚ ᱛᱟᱨ ᱢᱟᱱᱮ ᱡᱟᱜᱽᱨᱚᱱᱮᱜᱼᱟ ᱵᱚᱱ᱾ ᱠᱟᱨᱚᱱ ᱫᱚ ᱦᱩᱭᱩᱜ ᱠᱟᱱᱟ ᱚᱱᱮ ᱚᱱᱟ᱾ ᱢᱟᱱᱮ ᱩᱱᱤ ᱵᱟᱵᱚ ᱡᱟᱹᱯᱤᱫ ᱦᱚᱪᱚᱭᱟ, ᱡᱟᱹᱯᱤᱫ ᱞᱮᱠᱷᱟᱱ ᱱᱟᱦᱟᱜ ᱮ ᱚᱰᱚᱠ ᱠᱟᱱᱟ, ᱛᱟᱨ ᱩᱱᱤ ᱦᱤᱞᱳᱜ ᱫᱚ ᱟᱫᱣᱟ ᱪᱟᱣᱞᱮ ᱨᱮᱭᱟᱜ ᱫᱟᱠᱟᱭ ᱡᱚᱢᱟ, ᱟᱡ ᱜᱮ ᱱᱟᱦᱟᱜ ᱮ ᱵᱮᱱᱟᱣᱟ᱾ ᱡᱚᱢ ᱡᱚᱠᱷᱚᱱ ᱦᱚᱸ ᱡᱩᱫᱤ ᱡᱚᱢ ᱛᱷᱚᱢ ᱨᱮ ᱡᱟᱦᱟᱱᱟᱜ ᱜᱮ ᱯᱷᱟᱫ ᱯᱷᱩᱫᱩᱭᱮᱱᱟ ᱠᱤ ᱡᱟᱦᱟᱱᱟᱜ ᱤᱭᱟᱹᱭᱮᱱᱟ, ᱢᱟᱱᱮ ᱤᱱᱟᱹᱜ ᱜᱮ ᱵᱟᱭ ᱡᱚᱢᱟ᱾ ᱱᱤᱭᱚᱢ ᱱᱤᱛᱤ ᱨᱮ᱾ ᱚᱸᱰᱮ ᱠᱷᱚᱱ ᱟᱨᱚ ᱫᱚᱦᱲᱟ ᱵᱚᱸᱜᱟ ᱠᱟᱛᱮ ᱨᱩᱣᱟᱹᱲ ᱦᱤᱡᱩᱜᱼᱟᱭ᱾ ᱵᱚᱸᱜᱟ ᱡᱚᱠᱷᱟᱜ ᱫᱚ ᱟᱵᱚ ᱢᱟᱱᱮ ᱛᱤᱠᱤᱱ ᱡᱚᱠᱷᱟᱜ ᱵᱚᱱ ᱵᱚᱸᱜᱟᱜ ᱠᱟᱱᱟ᱾ ᱵᱟᱝᱟ, ᱟᱵᱚᱣᱟᱜ ᱵᱚᱸᱜᱟ ᱫᱚ ᱦᱩᱭᱩᱜ ᱠᱟᱱᱟ ᱵᱮᱲᱟᱭ ᱨᱟᱠᱟᱵᱟ ᱡᱷᱚᱨ ᱡᱷᱚᱨ ᱠᱷᱚᱸᱰᱟᱭ ᱟᱡ᱾ ᱢᱟᱱᱮ ᱫᱷᱟᱹᱨᱛᱤ ᱯᱩᱨᱤ ᱟᱠᱟᱱᱟ ᱥᱮ ᱱᱟᱜ, ᱦᱮᱸ᱾ ᱠᱚᱲᱟ ᱠᱷᱚᱱ ᱵᱚᱱ ᱠᱩᱲᱤ ᱠᱟᱱᱟ ᱠᱚ, ᱩᱱᱫᱚ ᱥᱮᱨᱮᱧ ᱢᱮᱱᱟᱜ ᱛᱟᱵᱚᱱᱟ, ᱢᱟᱱᱮ ᱡᱟᱦᱮᱨ ᱨᱮ ᱚᱱᱟ ᱠᱚᱲᱟ ᱠᱷᱚᱱ ᱪᱮᱫ ᱞᱮᱠᱟ ᱠᱚ ᱠᱩᱲᱤᱭᱟ ᱱᱟᱦᱟᱜ, ᱩᱱᱠᱩ ᱥᱮᱨᱮᱧ ᱟᱠᱚ ᱵᱩᱰᱷᱤ ᱮᱨᱟ᱾ ᱛᱟᱯᱚᱨᱮ ᱠᱩᱲᱤ ᱠᱷᱚᱱ ᱱᱟᱜ ᱪᱮᱫ ᱞᱮᱠᱟ ᱠᱚ ᱫᱷᱟᱹᱨᱛᱤ ᱯᱩᱨᱤ ᱡᱟᱦᱮᱨ ᱟᱭᱳ ᱠᱚ ᱛᱮᱭᱟᱨᱮᱭᱟ, ᱚᱱᱟ ᱦᱚᱸ ᱥᱮᱨᱮᱧ ᱢᱮᱱᱟᱜᱼᱟ᱾ ᱛᱟᱯᱚᱨᱮ ᱱᱟᱦᱟᱜ ᱡᱟᱦᱮᱨ ᱟᱭᱳ ᱱᱤᱛᱚᱜ ᱫᱚ ᱵᱚᱸᱜᱟᱭ ᱪᱟᱞᱟᱜ ᱠᱟᱱᱟ, ᱢᱟᱱᱮ ᱯᱨᱤᱛᱷᱤᱵᱤ ᱟᱡ ᱱᱤᱡᱮ ᱜᱮ ᱵᱚᱸᱜᱟᱭ ᱪᱟᱞᱟᱜ ᱠᱟᱱᱟ ᱱᱟᱦᱟᱜ᱾ ᱛᱮᱬᱩ ᱯᱨᱤᱛᱷᱤᱵᱤ ᱪᱮᱫ ᱞᱮᱠᱟᱭ ᱠᱟᱹᱢᱤ ᱠᱟᱱᱟ, ᱚᱱᱠᱟ ᱜᱮ ᱠᱟᱹᱢᱤ ᱠᱟᱱᱟ᱾ ᱛᱮᱬᱩ ᱯᱨᱤᱛᱷᱤᱵᱤ ᱡᱚᱡᱚᱢ ᱠᱷᱚᱱ ᱞᱮᱸᱜᱟ ᱛᱮ ᱟᱹᱪᱩᱨᱚᱜ ᱠᱟᱱᱟ, ᱢᱟᱱᱮ ᱡᱚᱡᱚᱢ ᱨᱮ ᱢᱟᱲᱟᱝ ᱮ ᱵᱚᱸᱜᱟ ᱟᱭᱟ ᱢᱟᱨᱟᱝ ᱵᱩᱨᱩ ᱱᱟᱦᱟᱜ, ᱛᱟᱯᱚᱨᱮ ᱱᱟᱦᱟᱜ ᱱᱚᱛᱮ ᱟᱹᱪᱩᱨ ᱦᱤᱡᱩᱜ ᱠᱟᱱᱟ ᱡᱟᱦᱮᱨ ᱟᱭᱳ, ᱛᱟᱯᱚᱨᱮ ᱱᱟᱦᱟᱜ ᱱᱚᱛᱮ ᱦᱮᱡ ᱮᱱᱟ᱾ ᱚᱱᱟ ᱞᱟᱹᱜᱤᱫ ᱜᱮ ᱦᱟᱸᱜ ᱢᱟᱨᱟᱝ ᱵᱩᱨᱩ ᱢᱟᱲᱟᱝ ᱫᱚᱵᱚᱱ ᱵᱚᱸᱜᱟ ᱟᱭ ᱠᱟᱱᱟ, ᱛᱟᱨ ᱢᱟᱱᱮ᱾ ᱟᱨ ᱢᱟᱹᱱᱢᱤ ᱵᱚᱸᱜᱟᱭᱮᱫ ᱠᱷᱟᱱ ᱫᱚ ᱦᱟᱸᱜ ᱟᱵᱚ ᱡᱟᱦᱮᱨ ᱟᱭᱳ ᱴᱷᱮᱱ ᱜᱮ ᱢᱟᱨᱟᱝ ᱵᱚᱱ ᱵᱷᱟᱹᱵᱤᱭᱮ ᱠᱟᱱᱟ ᱵᱚᱱ᱾ ᱡᱩᱫᱤ ᱡᱟᱦᱮᱨ ᱟᱭᱳ ᱴᱷᱮᱱ ᱠᱷᱚᱱ ᱢᱟᱲᱟᱝ ᱵᱚᱱ ᱱᱚᱣᱟ ᱵᱚᱱ ᱵᱷᱟᱹᱵᱤᱭᱮᱫ ᱨᱮᱦᱚᱸ, ᱟᱵᱚ ᱡᱟᱦᱮᱨ ᱟᱭᱳᱣᱟᱜ ᱢᱟᱨᱟᱝ ᱵᱩᱨᱩᱭ ᱜᱟᱲᱦᱟᱣᱟ ᱥᱮ ᱢᱟᱨᱟᱝ ᱵᱩᱨᱩᱣᱟᱜ ᱡᱟᱦᱮᱨ ᱟᱭᱳᱭ ᱜᱟᱲᱦᱟᱣᱟ? ᱢᱟᱨᱟᱝ ᱵᱩᱨᱩ ᱢᱟ ᱦᱟᱸᱜ ᱠᱚᱲᱟᱜ ᱠᱟᱱ ᱛᱟᱵᱚᱱᱟ, ᱡᱟᱦᱮᱨ ᱟᱭᱳ ᱢᱟ ᱠᱩᱲᱤᱜ ᱠᱟᱱ ᱛᱟᱵᱚᱱᱟ, ᱱᱩᱠᱤᱱ ᱢᱚᱬᱮ ᱠᱚ ᱵᱚᱸᱜᱟ ᱥᱤᱥᱩ ᱠᱚᱲᱟ ᱠᱩᱲᱤ ᱠᱤᱱ ᱚᱰᱚᱠ ᱮᱱᱟ᱾ ᱛᱮᱬᱩ ᱱᱤᱛᱚᱜ ᱫᱚ ᱢᱟᱨᱟᱝ ᱵᱩᱨᱩᱣᱟᱜ ᱡᱟᱦᱮᱨ ᱟᱭᱳᱭ ᱜᱟᱲᱦᱟᱣᱟ ᱥᱮ ᱡᱟᱦᱮᱨ ᱟᱭᱳᱣᱟᱜ ᱢᱟᱨᱟᱝ ᱵᱩᱨᱩᱭ ᱜᱟᱲᱦᱟᱣᱟ? ᱚᱠᱟ ᱴᱷᱮᱡ? ᱢᱟᱨᱟᱝ ᱵᱩᱨᱩᱣᱟᱜ ᱡᱟᱦᱮᱨ ᱟᱭᱳᱭ ᱜᱟᱲᱦᱟᱣᱟ᱾ ᱛᱮᱬᱩ ᱢᱟᱨᱟᱝ ᱵᱩᱨᱩᱣᱟᱜ ᱢᱟᱨᱟᱝ ᱵᱩᱨᱩ ᱢᱟᱲᱟᱝ ᱵᱚᱱ ᱵᱚᱸᱜᱟᱭᱟ ᱥᱮ? ᱛᱟᱯᱚᱨᱮ ᱥᱮ ᱡᱟᱦᱮᱨ ᱟᱭᱳᱣᱟᱜ᱾ ᱡᱩᱫᱤ ᱡᱟᱦᱮᱨ ᱟᱭᱳᱣᱟᱜ ᱵᱚᱱ ᱵᱚᱸᱜᱟ ᱟᱫᱮᱭᱟ, ᱛᱟᱦᱚᱞᱮ ᱡᱟᱦᱮᱨ ᱟᱭᱳᱣᱟᱜ ᱜᱮ ᱱᱟᱦᱟᱜ ᱢᱟᱨᱟᱝ ᱵᱩᱨᱩᱭ ᱜᱟᱲᱦᱟᱣᱟ, ᱚᱱᱟᱛᱮ ᱵᱚᱱ ᱜᱟᱲᱦᱟᱣᱟ ᱛᱚ᱾ ᱟᱨ ᱚᱱᱟ ᱢᱟ ᱫᱷᱚᱨᱚᱢ ᱛᱮᱢᱟ ᱵᱟᱭ ᱦᱤᱡᱩᱜ ᱠᱟᱱᱟ ᱥᱮ᱾ ᱠᱚᱲᱟ ᱦᱟᱜ ᱠᱩᱲᱤ ᱜᱟᱲᱦᱟᱣᱟ, ᱠᱩᱲᱤᱭᱟᱜ ᱢᱟ ᱦᱟᱜ ᱠᱚᱲᱟ ᱢᱟ ᱵᱟᱭ ᱜᱟᱲᱦᱟᱣᱟ᱾ ᱱᱚᱣᱟ ᱫᱚ ᱚᱱᱠᱟᱱ ᱡᱤᱱᱤᱥ ᱠᱟᱱᱟ ᱵᱚᱸᱜᱟ ᱫᱚ᱾ ᱱᱚᱣᱟ ᱫᱚ ᱟᱵᱚ ᱢᱤᱪᱷᱟᱹ ᱵᱚᱸᱜᱟ ᱫᱚ ᱵᱟᱝᱟ, ᱥᱚᱛ ᱵᱚᱸᱜᱟ ᱠᱟᱱᱟ ᱛᱟᱵᱚᱱᱟ᱾ ᱟᱵᱚ ᱚᱱᱟ ᱱᱤᱨᱵᱟᱨᱛᱟ ᱵᱟᱵᱚ ᱛᱟᱦᱮᱱ ᱠᱟᱱᱟ, ᱚᱱᱟ ᱵᱟᱵᱚᱱ ᱠᱟᱹᱢᱤ ᱠᱟᱱᱟ, ᱚᱱᱟ ᱠᱷᱟᱹᱛᱤᱨ ᱥᱚᱛᱭᱚᱛᱟ ᱵᱟᱵᱚᱱ ᱧᱟᱢᱮᱜᱼᱟ᱾ ᱟᱨ ᱥᱚᱛᱭᱚᱛᱟ ᱡᱩᱫᱤ ᱵᱚᱱ ᱧᱟᱢ ᱞᱟᱹᱜᱤᱫ ᱠᱷᱟᱱ ᱫᱚ ᱱᱩᱭ ᱵᱚᱸᱜᱟ, ᱚᱠᱚᱭ ᱵᱚᱸᱜᱟᱭ ᱛᱟᱵᱚᱱᱟ, ᱩᱱᱤ ᱴᱷᱤᱠ ᱞᱮᱠᱟᱭ ᱵᱚᱸᱜᱟᱭ ᱢᱟ, ᱡᱚᱛᱚᱣᱟᱜ ᱤᱭᱟᱹᱜᱼᱟ ᱛᱟᱵᱚᱱᱟ᱾ ᱡᱟᱦᱟᱱᱟᱜ ᱜᱮ ᱢᱮᱱᱟ, ᱚᱱᱟ ᱜᱮ ᱦᱩᱭᱩᱜᱼᱟ ᱛᱟᱵᱚᱱᱟ᱾ ᱱᱚᱝᱠᱟᱱ ᱡᱤᱱᱤᱥ ᱠᱟᱱᱟ ᱱᱚᱣᱟ ᱟᱵᱚᱣᱟᱜ ᱫᱚ᱾ ᱩᱱᱤ ᱥᱚᱛ ᱵᱚᱸᱜᱟ ᱛᱟᱵᱚᱱ ᱟᱵᱚ ᱨᱮᱱ ᱫᱚ᱾ ᱟᱵᱚ ᱢᱟ, ᱢᱟᱱᱮ ᱟᱢ ᱜᱮ ᱵᱚᱸᱜᱟ ᱯᱟᱨᱟ, ᱟᱢ ᱢᱟ ᱮᱴᱟᱜ ᱦᱚᱲ ᱢᱟ ᱵᱟᱝᱟ, ᱟᱢ ᱜᱮ ᱱᱟᱭᱠᱮ, ᱟᱢ ᱜᱮ ᱵᱚᱸᱜᱟ᱾ ᱛᱚ ᱚᱱᱟ ᱞᱟᱹᱜᱤᱫ ᱜᱮ ᱟᱵᱚ ᱥᱟᱢᱟᱝ ᱥᱮᱱ ᱵᱚᱱ ᱥᱟᱢᱟᱝ ᱮᱜᱼᱟ, ᱯᱩᱨᱩᱵ ᱥᱮᱱ ᱜᱮ᱾ ᱠᱤᱱᱛᱩ ᱫᱤᱠᱩ ᱡᱩᱫᱤ ᱠᱩᱞᱤ ᱞᱮᱵᱚᱱ ᱠᱷᱟᱱ, ᱵᱟᱝ ᱵᱟᱲᱟᱭ ᱦᱚᱲ ᱫᱚ ᱦᱟᱸᱜ ᱵᱚᱱ ᱢᱮᱱᱟ, ᱵᱚᱸᱜᱟ ᱫᱚ ᱚᱠᱟ ᱥᱮᱱ? ᱯᱚᱪᱷᱤᱢ ᱥᱮᱱ ᱠᱚ ᱥᱟᱢᱟᱝᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ, ᱛᱩᱨᱩᱭ ᱠᱚ, ᱵᱚᱸᱜᱟ ᱵᱩᱨᱩ ᱥᱮᱨᱣᱟ, ᱱᱟᱭᱠᱮᱭᱟᱜ ᱥᱮᱨᱣᱟ, ᱱᱚᱣᱟ ᱫᱷᱟᱹᱨᱛᱤ ᱯᱩᱨᱤ ᱪᱮᱫ ᱞᱮᱠᱟᱛᱮ ᱥᱤᱨᱡᱚᱱ ᱮᱱᱟ, ᱡᱟᱦᱮᱨ ᱜᱟᱲ ᱪᱮᱫ ᱞᱮᱠᱟᱛᱮ ᱥᱤᱨᱡᱚᱱ ᱮᱱᱟ, ᱱᱚᱣᱟ ᱜᱟᱞᱚᱪ ᱢᱟᱯᱮ ᱟᱸᱡᱚᱢ ᱠᱮᱫ ᱛᱟᱵᱚᱱᱟ᱾ ᱜᱟᱞᱚᱪ ᱨᱮᱠᱤᱱ ᱛᱟᱦᱮᱸ ᱠᱟᱱᱟ ᱡᱚᱜᱚᱫᱟᱱᱚᱱᱫᱚ ᱦᱮᱢᱵᱨᱚᱢ ᱛᱤᱠᱤᱱ᱾ ᱛᱚᱵᱮ ᱛᱮᱦᱮᱧ ᱞᱟᱹᱜᱤᱫ ᱛᱮ ᱜᱟᱞᱚᱪ ᱫᱚ ᱱᱤᱱᱟᱹᱜ ᱨᱮᱜᱮ ᱛᱟᱦᱮᱱᱟ᱾ ᱟᱨᱦᱚᱸ ᱛᱟᱺᱜᱤ ᱨᱮᱵᱚᱱ ᱛᱟᱦᱮᱱᱟ᱾ ᱟᱨ ᱚᱠᱟ ᱦᱤᱞᱳᱜ ᱱᱚᱝᱠᱟᱱᱟᱜ ᱫᱷᱚᱨᱚᱢ ᱪᱟᱨᱪᱟ ᱤᱫᱤ ᱠᱟᱛᱮ ᱱᱚᱣᱟ ᱪᱮᱱᱮᱞ ᱟᱯᱮ ᱠᱚ ᱥᱟᱢᱟᱝ ᱛᱮ ᱟᱹᱜᱩᱭᱮᱫᱼᱟᱭ ᱫᱷᱚᱨᱚᱢ ᱜᱟᱞᱚᱪ᱾ ᱛᱚᱵᱮ ᱤᱱᱟᱹ ᱦᱤᱞᱳᱜ ᱫᱷᱟᱹᱵᱤᱡ ᱛᱮ ᱢᱟ ᱛᱚᱵᱮ ᱥᱟᱱᱟᱢ ᱠᱚᱜᱮ ᱡᱚᱦᱟᱨ᱾